ᱡᱚᱦᱟᱨ, ᱤᱧ ᱜᱮ ᱚᱡᱚᱭ ᱠᱩᱢᱟᱨ ᱟᱨ ᱟᱯᱮ ᱫᱚᱯᱮ ᱧᱮᱞᱮᱫᱼᱟ ᱦᱚᱠ ᱫᱚᱨᱵᱟᱨ ᱤᱭᱩᱴᱩᱵᱽ ᱪᱮᱱᱮᱞ᱾ ᱛᱮᱦᱮᱧᱟᱜ ᱡᱟᱹᱥᱛᱤ ᱠᱷᱚᱱ ᱡᱟᱹᱥᱛᱤ ᱵᱟᱰᱟᱭ ᱡᱚᱝ ᱠᱷᱚᱵᱚᱨ, ᱱᱚᱣᱟ ᱫᱚ ᱦᱩᱭᱩᱜ ᱠᱟᱱᱟ ᱫᱚᱭᱱᱤᱠᱚ ᱳᱰᱤᱭᱟ ᱠᱷᱚᱵᱚᱨ ᱠᱟᱜᱚᱡᱚ ᱚᱱᱩᱫᱷᱭᱟᱱ, ᱰᱮᱞᱤ ᱳᱰᱤᱭᱟ ᱱᱤᱭᱩᱡᱽ ᱯᱮᱯᱚᱨ᱾ ᱱᱚᱣᱟ ᱵᱚᱱ ᱯᱟᱲᱦᱟᱣ ᱠᱮᱜᱼᱟ᱾ ᱯᱟᱲᱦᱟᱣ ᱠᱟᱛᱮ ᱜᱮ ᱱᱟᱦᱟᱜ ᱱᱚᱣᱟ ᱫᱚ ᱥᱠᱨᱤᱱ ᱨᱮᱠᱚᱨᱰᱤᱝ ᱱᱟᱦᱟᱜ ᱤᱧ ᱪᱟᱹᱞᱩ ᱟᱠᱟᱫᱼᱟ, ᱟᱸᱡᱚᱢᱟᱵᱚᱱ᱾ ᱡᱟᱹᱥᱛᱤ ᱵᱚᱦᱚᱜ ᱨᱮ ᱵᱚᱞᱚ ᱟᱹᱫᱤᱧᱟ ᱱᱚᱣᱟ ᱢᱤᱫᱴᱟᱝ ᱠᱟᱛᱷᱟ᱾ ᱱᱚᱣᱟ ᱫᱚ 4 ᱱᱚᱢᱵᱚᱨ ᱯᱮᱡᱽ, ᱱᱚᱣᱟ 5 ᱱᱚᱢᱵᱚᱨ, ᱱᱚᱣᱟ 6 ᱱᱚᱢᱵᱚᱨ, ᱱᱚᱜᱼᱚ ᱱᱚᱣᱟ ᱦᱩᱭᱩᱜ ᱠᱟᱱᱟ 7 ᱱᱚᱢᱵᱚᱨ᱾ ᱱᱚᱣᱟ ᱦᱩᱭᱩᱜ ᱠᱟᱱᱟ 7 ᱱᱚᱢᱵᱚᱨ᱾ ᱱᱚᱣᱟ ᱵᱷᱤᱛᱤᱨ ᱠᱷᱚᱱ ᱟᱫᱚ ᱢᱤᱫᱴᱟᱝ ᱵᱤᱥᱚᱭ ᱱᱟᱦᱟᱜ ᱚᱠᱟᱱᱟᱜ ᱵᱟᱝ ᱴᱷᱤᱠᱤᱧ ᱵᱩᱡᱷᱟᱹᱣ ᱞᱮᱜᱼᱟ, ᱵᱟᱝ ᱴᱷᱤᱠ ᱫᱚ ᱵᱟᱝ, ᱵᱮᱥ ᱜᱤᱧ ᱵᱩᱡᱷᱟᱹᱣ ᱠᱮᱜᱼᱟ ᱡᱮ, ᱛᱚ ᱵᱟᱹᱧ ᱵᱩᱡᱷᱟᱹᱣ ᱴᱷᱤᱠ ᱫᱟᱲᱮᱭᱟᱫᱼᱟ᱾ ᱱᱚᱣᱟ ᱠᱟᱹᱴᱤᱡ ᱵᱚᱱ ᱯᱟᱲᱦᱟᱣ ᱧᱚᱜ ᱞᱮᱜᱮ ᱱᱤᱛᱚᱜ ᱫᱚ᱾ ᱚᱠᱟ ᱯᱮ ᱠᱟᱹᱴᱤᱡ ᱤᱧ ᱱᱚᱜᱼᱱᱟ ᱵᱚᱱ ᱯᱟᱲᱦᱟᱣᱟ᱾ ବଳାତ୍କାରୀ ଅଭିଯୁକ୍ତଙ୍କୁ 20 ବର୍ଷ ଜେଲ ଦଣ୍ଡ। ᱵᱟᱨᱤᱯᱚᱫᱟ ᱨᱮᱱᱟᱜ ᱠᱟᱛᱷᱟ ᱠᱟᱱᱟ᱾ ᱱᱚᱣᱟ ᱵᱚᱱ ᱯᱟᱲᱦᱟᱣᱟ᱾ ᱟᱯᱮ ᱦᱚᱸ ᱵᱩᱡᱷᱟᱹᱣ ᱠᱷᱟᱱ ᱫᱚ ᱞᱟᱹᱭᱟᱹᱧ ᱯᱮ ᱠᱚᱢᱮᱱᱴ ᱠᱟᱛᱮ, ᱟᱨ ᱵᱟᱯᱮ ᱵᱩᱡᱷᱟᱹᱣ ᱠᱷᱟᱱ ᱫᱚ ᱟᱨᱦᱚᱸ ᱡᱟᱦᱟᱸᱭ ᱟᱨᱦᱚᱸ ᱵᱚᱱ ᱱᱚᱝᱠᱟ ᱜᱮᱵᱚᱱ ᱠᱩᱞᱤ ᱠᱚᱣᱟ᱾ ᱯᱟᱲᱦᱟᱣ ᱞᱮᱜᱮ ᱵᱚᱱ᱾ ᱯᱷᱳᱴᱳ ᱢᱟᱵᱚᱱ ᱱᱚᱜᱼᱚᱭ ᱵᱚᱱ ᱧᱮᱞ ᱠᱮᱜᱼᱟ, ᱪᱤᱛᱟᱹᱨ ᱢᱟ᱾ ᱯᱟᱲᱦᱟᱣ ᱟᱵᱚᱱ᱾ ବଳାତ୍କାରୀ ଅଭିଯୁକ୍ତଙ୍କୁ 20 ବର୍ଷ ଜେଲ ଦଣ୍ଡ। ବାରିପଦା, ନାବାଳିକା ଦୁଷ୍କର୍ମକାରୀକୁ 20 ବର୍ଷ ଜେଲ ଦଣ୍ଡ ଆଦେଶ। ବାରିପଦା ସ୍ୱତନ୍ତ୍ର ପକ୍ସୋ କୋର୍ଟରେ ଆଜି ଏହିପରି ଏକ ଯୁଗାନ୍ତକାରୀ ଦଣ୍ଡାଦେଶ ଶୁଣାଣି ହୋଇଛି। ଜଣେ ନାବାଳିକା ଦୁଷ୍କର୍ମକାରୀର 25 ବର୍ଷୀୟ ମୁଖ୍ୟ ଅଭିଯୁକ୍ତ ନାରାୟଣ ସୋରେନଙ୍କୁ 20 ବର୍ଷ ଜେଲଦଣ୍ଡ ଶୁଣାଇଛନ୍ତି କୋର୍ଟ। 2017 ମସିହାରେ ମୟୂରଭଞ୍ଜ ଜିଲ୍ଲାର ବିଶୋଇ ଥାନା ଅଞ୍ଚଳରେ ଜଣେ 15 ବର୍ଷର ନାବାଳିକା ଥାନାରେ ତାଙ୍କୁ ଦୁଷ୍କର୍ମ ହୋଇଥିବା ଅଭିଯୋଗ କରିଥିଲେ। ନାବାଳିକା ଜଣଙ୍କ ତାଙ୍କ ଜେଜେମା ସହ ଶୋଇଥିବା ବେଳେ ଅଭିଯୁକ୍ତ ଏବଂ ତାର ସାଥୀ ଜଣଙ୍କ ଜୋର ଜବରଦସ୍ତ କବାଟ ଭାଙ୍ଗି ଘରେ ପଶି ନାବାଳିକାଙ୍କୁ ନିକଟସ୍ଥ ଜଙ୍ଗଲକୁ ନେଇ ଦୁଷ୍କର୍ମ କରିଥିଲେ। ଜେଜେମା ଜଣଙ୍କ ଗ୍ରାମବାସୀଙ୍କୁ ଡାକି ଜଙ୍ଗଲରୁ ନାବାଳିକାକୁ ଗୁରୁତର ଅବସ୍ଥାରେ ଉଦ୍ଧାର କରିଥିଲେ। ସେତେବେଳେ ବିଶୋଇ ପୋଲିସ ଘଟଣାକୁ ଗୁରୁତର ନେଇ ତଦନ୍ତ କରିଥିଲେ। 18 ଜଣ ସାକ୍ଷୀଙ୍କ ବୟାନ ଶୁଣାଣି କରି କୋର୍ଟ ଏହିପରି ଯୁଗାନ୍ତକାରୀ ଦଣ୍ଡାଦେଶ ଶୁଣାଇଛନ୍ତି। କୋର୍ଟ ମୁଖ୍ୟ ଅଭିଯୁକ୍ତ ନାରାୟଣ ସୋରେନଙ୍କୁ 20 ବର୍ଷ ଜେଲଦଣ୍ଡ ଦେବା ସହ 50,000 ଟଙ୍କା ଜୋରିମାନା ଆଦେଶ ମଧ୍ୟ ଦେଇଛନ୍ତି। ଏହି ଅର୍ଥ ଆଦାୟ ହେଲେ ତାହା ପୀଡ଼ିତାଙ୍କୁ ଦିଆଯିବ ବୋଲି ଦର୍ଶାଯାଇଛି। ଥି ଛି ᱠᱚ ᱚᱞ ᱟᱠᱟᱫᱼᱟ, ᱪᱷᱤ, ᱫᱚᱨᱥᱟଯାଇଛି᱾ ᱱᱚᱰᱮ ᱢᱤᱫᱴᱟᱝ ᱵᱟᱹᱧ ᱵᱩᱡᱷᱟᱹᱣ ᱫᱟᱲᱮᱭᱟᱜᱼᱟ᱾ ᱟᱪᱪᱷᱟ, 2017 ᱢᱚᱥᱤᱦᱟ ᱨᱮ ᱢᱚᱭᱩᱨᱵᱷᱚᱸᱡᱽ ᱡᱤᱞᱟᱨ ᱵᱤᱥᱳᱭ ᱛᱷᱟᱱᱟ ᱚᱧᱪᱚᱞᱚᱨᱮ ᱡᱚᱬᱮ 15 ᱵᱚᱨᱥᱚᱨ ᱱᱟᱵᱟଳିᱠᱟ, ᱴᱷᱤᱠ ᱜᱮᱭᱟ, ଥାନାରେ ତାଙ୍କୁ ଦୁଷ୍କର୍ମ ହୋଇଥିବା ଅଭିଯୋଗ କରିଥିଲେ। ଥାନାରେ ତାଙ୍କୁ ଦୁଷ୍କର୍ମ ହୋଇଥିବା ଅଭିଯୋଗ କରିଥିଲେ। ᱯᱚᱭᱮᱱᱴ᱾ ᱛᱟᱦᱚᱞᱮ ᱛᱷᱟᱱᱟ ᱨᱮ ᱩᱱᱤ ᱫᱚᱠᱚ ᱫᱩᱥᱠᱚᱨᱢᱚ ᱞᱮᱫᱮᱭᱟ ᱢᱮᱱᱛᱮ ᱚᱵᱷᱤᱡᱳᱜᱮ ᱮᱢ ᱟᱠᱟᱫᱼᱟ, ᱮᱢ ᱞᱮᱫᱼᱟᱭ᱾ ᱟᱪᱪᱷᱟ, ᱱᱟᱛᱮ ᱵᱚᱱ ᱯᱟᱲᱦᱟᱣᱟ ᱟᱨᱦᱚᱸ, ᱟᱨ ᱢᱤᱫᱴᱟᱝ ᱯᱚᱭᱮᱱᱴ ᱵᱚᱱ ᱯᱟᱲᱦᱟᱣᱟ᱾ ନାବାଳିକା ଜଣକ ତାଙ୍କ ଜେଜେମା ସହ ଶୋଇଥିବା ବେଳେ ଅଭିଯୁକ୍ତ ଏବଂ ତାର ସାଥୀ ଜଣକ ଜୋର ଜବରଦସ୍ତ କବାଟ ଭାଙ୍ଗି ଘରେ ପଶି ନାବାଳିକାଙ୍କୁ ନିକଟସ୍ଥ ଜଙ୍ଗଲକୁ ନେଇ ଦୁଷ୍କର୍ମ କରିଥିଲେ। ମାନେ ଥାନାରେ ᱛᱟᱝᱠᱩ ᱫᱩᱥᱠᱚᱨᱢᱚ ᱠᱚᱨᱤᱛᱷᱤᱞᱮ ᱛᱷᱟᱱᱟᱨᱮ, ᱢᱟᱱᱮ ᱛᱷᱟᱱᱟ ᱵᱷᱤᱛᱤᱨ ᱨᱮᱜᱮ ᱠᱤᱱ ᱜᱤᱛᱤᱡ ᱞᱮᱱᱟ᱾ ᱵᱩᱡᱷᱟᱹᱜ ᱠᱟᱱᱟ ᱱᱟᱜ ᱤᱧᱟᱹᱜ ᱵᱩᱡᱷᱟᱹᱣ ᱛᱮ ᱱᱚᱝᱠᱟ, ᱛᱷᱟᱱᱟ ᱵᱷᱤᱛᱤᱨ ᱨᱮᱜᱮ ᱯᱟᱞᱮ ᱠᱤᱱ ᱜᱤᱛᱤᱡ ᱞᱮᱱᱟ᱾ ᱟᱫᱚ ᱟᱡ ᱜᱚᱲᱚᱢ ᱛᱮᱫ ᱵᱩᱰᱷᱤ ᱥᱟᱞᱟᱜ᱾ ᱟᱫᱚ ᱩᱱᱠᱩ ᱫᱚ ᱩᱱᱤ ᱱᱟᱜ ᱱᱟᱨᱟᱭᱚᱬ ᱥᱚᱨᱮᱱ ᱫᱚ ᱟᱡ ᱨᱮᱱ ᱜᱟᱛᱮ ᱥᱟᱞᱟᱜ ᱮᱵᱚᱝ ᱛᱟᱨ ᱥᱟᱛᱷᱤ ᱡᱚᱱᱚᱝᱠᱚ, ᱟᱪᱪᱷᱟ, ᱢᱤᱫ ᱦᱚᱲ ᱜᱮᱭᱟᱭ ᱱᱟᱜ ᱜᱟᱛᱮ ᱛᱟᱭ, ᱩᱱᱤ ᱥᱟᱞᱟᱜ ᱡᱳᱨ ᱡᱚᱵᱚᱨᱫᱚᱥᱛ ᱠᱚᱵᱟᱴᱚ ᱵᱷᱟᱝᱜᱤ, ᱢᱟᱱᱮ ᱫᱩᱣᱟᱹᱨ ᱨᱟᱹᱯᱩᱫ ᱠᱟᱛᱮ, ᱚᱲᱟᱜ ᱵᱷᱤᱛᱤᱨ ᱵᱚᱞᱚ ᱠᱟᱛᱮ, ᱩᱱᱤ ᱠᱩᱲᱤ ᱜᱤᱫᱽᱨᱟᱹ ᱫᱚ ᱚᱱᱟ ᱥᱩᱨ ᱨᱮ ᱢᱮᱱᱟᱜ ᱵᱤᱨ ᱛᱮᱠᱤᱱ ᱜᱚᱦᱚᱲ ᱤᱫᱤ ᱠᱟᱛᱮ ᱠᱤᱱ ᱫᱩᱥᱠᱚᱨᱢᱚ ᱠᱮᱫᱮᱭᱟ, ᱞᱮᱫᱮᱭᱟ, ᱫᱩᱥᱠᱚᱨᱢᱚ ᱞᱮᱫᱮᱭᱟ᱾ ᱢᱟᱱᱮ ᱛᱷᱟᱱᱟ ᱨᱮᱱᱟᱜ ᱫᱩᱣᱟᱹᱨ ᱨᱟᱹᱯᱩᱫ ᱠᱟᱛᱮ, ᱵᱩᱡᱷᱟᱹᱣ ᱮᱱᱟ? ᱤᱱᱟᱹ ᱯᱚᱨᱮ ᱡᱮᱡᱮᱢᱟ ᱡᱚᱱᱚᱝᱠᱚ ᱜᱨᱟᱢᱚᱵᱟᱥᱤᱝᱠᱩ ᱰᱟᱠᱤ ᱟᱠᱚ ᱴᱚᱞᱟ ᱦᱚᱲ ᱦᱚᱦᱚ ᱠᱟᱛᱮ ᱡᱚᱝᱜᱚᱞᱚᱨᱩ ᱱᱟᱵᱟᱲᱤᱠᱟᱠᱩ ᱜᱩᱨᱩᱛᱚᱨ ᱚᱵᱚᱥᱛᱷᱟᱨᱮ ᱩᱫᱽᱫᱷᱟᱨ ᱠᱚᱨᱤᱛᱷᱤᱞᱮ᱾ ᱚᱱᱟ ᱵᱤᱨ ᱠᱷᱚᱱᱟᱜ ᱜᱮ ᱩᱱᱤ ᱫᱚᱠᱚ ᱩᱫᱽᱫᱷᱟᱨ ᱠᱮᱫᱮᱭᱟ᱾ ᱛᱟᱦᱞᱮ ᱜᱨᱟᱢᱚᱵᱟᱥᱤᱝᱠᱩ ᱰᱟᱠᱤ ᱴᱚᱞᱟ ᱦᱚᱲ ᱦᱚᱦᱚ ᱠᱟᱛᱮ ᱵᱤᱨ ᱠᱷᱚᱱᱟᱜ ᱟᱨ ᱵᱟᱝ ᱚᱱᱟ ᱞᱟᱴᱟ ᱠᱷᱚᱱᱟᱜ ᱠᱚ ᱜᱩᱨᱩᱛᱚᱨ ᱚᱵᱚᱥᱛᱷᱟ ᱨᱮᱠᱚ ᱫᱩᱜ ᱟᱹᱜᱩ ᱠᱮᱫᱮᱭᱟ᱾ ᱡᱩᱫᱤ ᱠᱚ ᱫᱩᱜ ᱟᱹᱜᱩ ᱠᱮᱫᱮᱭᱟ, ᱱᱚᱣᱟ ᱢᱟ ᱴᱷᱤᱠ ᱜᱤᱧ ᱵᱩᱡᱷᱟᱹᱣ ᱠᱮᱜᱼᱟ᱾ ᱡᱮᱡᱮᱢᱟ ᱟᱡ ᱮ ᱦᱚᱦᱚᱣᱟᱫ ᱠᱚᱫᱚ, ᱱᱩᱭ ᱢᱟ ᱛᱷᱟᱱᱟ ᱨᱮᱠᱚ ᱫᱩᱥᱠᱚᱨᱢᱚ ᱟᱠᱟᱫᱮᱭᱟ, ᱟᱨ ᱴᱚᱞᱟ ᱦᱚᱲᱮ ᱦᱚᱦᱚᱣᱟᱫ ᱠᱚᱣᱟ᱾ ᱜᱨᱟᱢᱚᱵᱟᱥᱤᱝᱠᱩ ᱰᱟᱠᱤ, ᱢᱟᱲᱟᱝ ᱨᱮ ᱞᱟᱹᱭ ᱠᱟᱜᱼᱟᱭ ᱛᱷᱟᱱᱟ ᱨᱮ ᱫᱩᱥᱠᱚᱨᱢᱚ᱾ ᱱᱚᱣᱟ ᱫᱚ ᱚᱠᱟ ᱞᱮᱠᱟᱱ ᱠᱟᱛᱷᱟ ᱠᱟᱱᱟ? ᱪᱮᱫ ᱴᱚᱞᱟ ᱵᱷᱤᱛᱤᱨ ᱨᱮᱜᱮ ᱛᱷᱟᱱᱟ ᱫᱚ ᱛᱟᱦᱮᱸ ᱠᱟᱱᱟ? ᱴᱚᱞᱟ ᱨᱮᱱᱟᱜ ᱠᱩᱞᱦᱤ ᱢᱩᱪᱟᱹᱫ ᱨᱮ, ᱟᱨ ᱵᱟᱠᱷᱟᱱ ᱴᱚᱞᱟ ᱨᱮᱱᱟᱜ ᱮᱦᱚᱵ ᱨᱮ, ᱵᱟᱝᱠᱷᱟᱱ ᱴᱚᱞᱟ ᱚᱱᱟ ᱛᱟᱞᱟ ᱨᱮ᱾ ᱵᱩᱡᱷᱟᱹᱜ ᱠᱟᱱᱟ ᱱᱚᱝᱠᱟ, ଗୁରୁତର ଅବସ୍ଥାରେ ଉଦ୍ଧାର କରିଥିଲେ। ᱚᱱᱟ ᱫᱚ ᱪᱮᱫ ᱞᱮᱠᱟ ᱦᱩᱭ ᱫᱟᱲᱮᱭᱟᱜᱼᱟ? ᱴᱚᱞᱟ ᱦᱚᱲ ᱦᱚᱦᱚ ᱠᱟᱛᱮ ᱡᱩᱫᱤ ᱱᱩᱠᱩ ᱟᱡ ᱮ ᱩᱫᱽᱫᱷᱟᱨ ᱦᱚᱪᱚ ᱠᱮᱫ ᱠᱚᱣᱟ, ᱩᱱᱤ ᱠᱩᱲᱤ ᱜᱤᱫᱽᱨᱟᱹ, ᱛᱚᱵᱮ ᱚᱱᱟ ᱛᱷᱟᱱᱟ ᱨᱮᱫᱚ ᱪᱮᱫ ᱦᱚᱲ ᱫᱚ ᱵᱟᱠᱚ ᱛᱟᱦᱮᱸ ᱠᱟᱱᱟ? ᱯᱩᱞᱤᱥ ᱫᱚ ᱵᱟᱠᱚ ᱛᱟᱦᱮᱸ ᱠᱟᱱᱟ? ᱛᱚᱵᱮ ᱠᱷᱟᱱ ᱵᱟᱲᱟᱭ ᱢᱮ, ᱵᱟᱲᱟᱭᱟᱵᱚᱱ ᱡᱮ ᱦᱟᱸᱜ ᱛᱷᱟᱱᱟ ᱨᱮ ᱯᱩᱞᱤᱥ ᱫᱚ ᱛᱤᱱᱟᱹᱝ ᱠᱚᱲᱟ ᱠᱩᱲᱤ ᱠᱚ ᱰᱤᱭᱩᱴᱤ ᱠᱟᱱᱟ ᱥᱮ ᱵᱟᱝᱟ? ସେତେବେଳେ ବିଶୋଇ ପୋଲିସ ଘଟଣାକୁ ଗୁରୁତ୍ୱର ନେଇ ତଦନ୍ତ କରିଥିଲେ। ᱟᱹᱰᱤ ᱜᱩᱨᱩᱛᱛᱚᱨ ᱤᱫᱤ ᱠᱟᱛᱮ ᱠᱚ ᱛᱚᱫᱚᱱᱛᱚ ᱠᱮᱜᱼᱟ᱾ 18 ᱡᱚᱱ ᱥᱟᱹᱠᱷᱤ ᱮᱢ ᱠᱟᱛᱮ, ᱥᱟᱹᱠᱷᱤᱭᱟᱜ ᱵᱚᱭᱟᱱ ᱟᱸᱡᱚᱢ ᱠᱟᱛᱮ ᱚᱱᱟ ᱠᱳᱨᱴ ᱱᱚᱝᱠᱟᱱᱟᱜ ᱢᱤᱫᱴᱟᱝ ᱡᱩᱜᱟᱱᱛᱚᱠᱟᱨᱤ ଦଣ୍ଡାଦେଶ ଶୁଣାଇଛନ୍ତି। ᱱᱚᱝᱠᱟ ᱢᱤᱫᱴᱟᱝ ᱡᱩᱜᱟᱱᱛᱚᱠᱟᱨᱤ ᱫᱚᱱᱰᱟᱫᱮᱥᱚᱭ ᱮᱢ ᱠᱟᱣᱫᱮᱭᱟ, ᱫᱚᱱᱰᱚᱭ ᱮᱢ ᱠᱟᱣᱫᱮᱭᱟ᱾ ᱟᱨᱦᱚᱸ ᱩᱱᱤ ᱱᱟᱨᱟᱭᱚᱬ ᱥᱚᱨᱮᱱ ᱫᱚ 20 ᱵᱚᱨᱥᱚ ᱡᱮᱞ ᱢᱟᱠᱚ ᱮᱢᱟᱫᱮᱭᱟ, ᱚᱱᱟ ᱥᱟᱞᱟᱜ ᱛᱮ 50,000 ᱴᱟᱠᱟ ᱡᱩᱨᱤᱢᱟᱱᱟ ᱮᱢᱚᱜᱼᱟ ᱢᱮᱱᱛᱮ ᱟᱫᱮᱥ ᱟᱠᱟᱫᱼᱟᱭ᱾ ᱟᱪᱪᱷᱟ, ᱚᱱᱟ ᱴᱟᱠᱟᱭ ᱮᱢ ᱞᱮᱠᱷᱟᱱ ᱱᱩᱭ ᱯᱤᱰᱤᱛᱟ ᱠᱚ ᱮᱢᱟᱭᱟ ᱟᱨ ᱵᱟᱝ ᱩᱱᱤ ᱠᱩᱲᱤ ᱜᱤᱫᱽᱨᱟᱹ ᱠᱚ ᱮᱢᱟᱭᱟ, ᱩᱱᱤ ᱱᱟᱵᱟᱲᱤᱠᱟ ᱠᱩᱲᱤ ᱜᱤᱫᱽᱨᱟᱹ᱾ ᱟᱪᱪᱷᱟ, ᱱᱚᱣᱟ ᱫᱚ ᱯᱮᱯᱚᱨ ᱢᱟᱧ ᱯᱟᱲᱦᱟᱣ ᱠᱮᱜᱼᱟ, ᱵᱟᱹᱧ ᱵᱩᱡᱷᱟᱹᱣ ᱫᱟᱲᱮᱭᱟᱫᱼᱟ ᱱᱚᱜᱼᱚ ᱱᱚᱰᱮ᱾ ᱟᱡ ᱮ ᱚᱞ ᱟᱠᱟᱫᱼᱟ, ଥାନାରେ ତାଙ୍କୁ ଦୁଷ୍କର୍ମ କରିଥିବା ଅଭିଯୋଗ କରିଥିଲେ। ᱛᱷᱟᱱᱟ ᱵᱷᱤᱛᱤᱨ ᱨᱮᱠᱚ ᱫᱩᱥᱠᱚᱨᱢᱚ ᱟᱠᱟᱫᱮᱭᱟ᱾ ᱟᱡ ᱜᱚᱲᱚᱢ ᱵᱩᱲᱦᱤ ᱦᱚᱦᱚ ᱠᱮᱜᱼᱟᱭ ᱡᱟᱹᱯᱤᱫ ᱚᱠᱛᱚ ᱨᱮ ᱱᱟᱦᱟᱜ, ᱩᱱᱤ ᱜᱚᱦᱚᱲ ᱤᱫᱤ ᱠᱮᱫᱮ ᱛᱮ ᱵᱤᱨ ᱛᱮ, ᱚᱱᱟ ᱫᱩᱣᱟᱹᱨ ᱨᱟᱹᱯᱩᱫ ᱠᱟᱛᱮ, ᱛᱚᱵᱮ ᱠᱚ ᱫᱩᱥᱠᱚᱨᱢᱚ ᱠᱮᱫᱮᱭᱟ ᱵᱤᱨ ᱨᱮ ᱟᱨ ᱵᱟᱝ ᱞᱟᱴᱟ ᱨᱮ᱾ ᱟᱡ ᱜᱚᱲᱚᱢ ᱵᱩᱲᱦᱤ ᱚᱸᱰᱮ ᱠᱷᱚᱱ ᱦᱚᱦᱚ ᱠᱮᱜᱼᱟ ᱴᱚᱞᱟ ᱨᱮ᱾ ᱦᱮᱸ ᱵᱷᱟᱹᱭ, ᱟᱠᱚ ᱴᱚᱞᱟ ᱫᱚ ᱚᱠᱟᱨᱮ? ᱚᱱᱟ ᱜᱮᱛᱚ ᱤᱧ ᱵᱟᱹᱧ ᱵᱩᱡᱷᱟᱹᱣ ᱫᱟᱲᱮᱭᱟᱜᱼᱟ᱾ ᱦᱟᱸᱰᱮ ᱢᱤᱫᱴᱟᱝ ᱮ ᱚᱞ ᱠᱮᱜᱼᱟ, ᱱᱟᱸᱰᱮ ᱢᱤᱫᱴᱟᱝ ᱮ ᱚᱞ ᱠᱮᱜᱼᱟ᱾ ᱱᱚᱣᱟ ᱫᱚ ᱛᱚᱵᱮ ᱤᱧ ᱢᱟᱧ ᱢᱮᱱᱟ, ᱱᱩᱭ ᱠᱚᱲᱟ ᱜᱤᱫᱽᱨᱟᱹ ᱢᱟᱠᱚ ᱯᱷᱟᱸᱥᱟᱣ ᱠᱟᱫᱮᱭᱟ᱾ ᱱᱩᱭ 25 ᱵᱚᱨᱥᱤᱭᱚ ᱢᱩᱠᱷᱭᱚ ᱚᱵᱷᱤᱡᱩᱠᱛᱚ ᱱᱟᱨᱟᱭᱚᱬ ᱥᱚᱨᱮᱱ, ᱩᱱᱤ ᱫᱚᱠᱚ ᱯᱷᱟᱸᱥᱟᱣ ᱠᱟᱫᱮᱭᱟ᱾ ᱱᱚᱣᱟ ᱫᱚ ᱪᱮᱫ ᱞᱮᱠᱟᱛᱮ ᱦᱩᱭ ᱫᱟᱲᱮᱭᱟᱜᱼᱟ? ᱯᱮᱯᱚᱨ ᱨᱮ ᱚᱠᱟ ᱚᱞ ᱟᱠᱟᱱᱟ, ᱤᱧ ᱫᱚ ᱚᱱᱟ ᱜᱮ ᱱᱟᱜ ᱤᱧ ᱢᱮᱱᱮᱫᱼᱟ᱾ ᱱᱟᱰᱮ ᱢᱤᱫᱴᱟᱝ ᱮ ᱚᱞ ᱟᱠᱟᱫᱼᱟ, ᱱᱟᱰᱮ ᱢᱤᱫᱴᱟᱝ ᱮ ᱚᱞ ᱟᱠᱟᱫᱼᱟ᱾ ᱱᱚᱣᱟ ᱫᱚ ᱪᱮᱫ ᱞᱮᱠᱟ ᱦᱩᱭᱩᱜᱼᱟ? ᱢᱟ ᱟᱯᱮ ᱦᱚᱸ ᱯᱟᱲᱦᱟᱣ ᱯᱮ᱾ ᱱᱚᱣᱟ ᱯᱮᱯᱚᱨ ᱯᱷᱮᱥᱵᱩᱠ ᱨᱤᱧ ᱮᱢᱮᱜᱼᱟ, ᱤᱧᱟᱹᱜ ᱯᱷᱮᱥᱵᱩᱠ ᱨᱮ, ᱚᱸᱰᱮ ᱠᱷᱚᱱ ᱯᱮ ᱯᱟᱲᱦᱟᱣ ᱫᱟᱲᱮᱭᱟᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱝ ᱜᱮ᱾ ᱵᱤᱪᱟᱹᱨ ᱟᱯᱮ ᱴᱷᱮᱱ ᱠᱷᱚᱱ ᱟᱸᱡᱚᱢ ᱛᱤᱧ ᱫᱚᱨᱠᱟᱨ, ᱟᱸᱡᱚᱢ ᱛᱤᱧ ᱞᱟᱹᱠᱛᱤ᱾ ᱤᱧ ᱵᱟᱹᱧ ᱵᱩᱡᱷᱟᱹᱣ ᱫᱟᱲᱮᱭᱟᱫᱟ ᱟᱨ ᱱᱚᱣᱟ ᱫᱚ ᱥᱟᱹᱨᱤ ᱥᱮ ᱠᱷᱟᱹᱞᱤ᱾ ᱤᱧ ᱫᱩᱧ ᱢᱮᱱᱮᱫᱼᱟ ᱱᱩᱭ ᱠᱚᱲᱟ ᱜᱤᱫᱽᱨᱟᱹ ᱱᱚᱣᱟ ᱞᱟᱹᱜᱤᱫ ᱫᱚᱠᱚ ᱯᱷᱟᱸᱥᱟᱣ ᱟᱠᱟᱫᱮᱭᱟ᱾ ᱱᱚᱣᱟ ᱯᱮᱯᱚᱨ ᱠᱷᱚᱱ ᱡᱟᱦᱟᱱᱟᱜ ᱤᱧ ᱯᱟᱲᱦᱟᱣ ᱠᱟᱛᱮ ᱤᱧ ᱵᱩᱡᱷᱟᱹᱣ ᱠᱮᱫ ᱫᱚ, ᱱᱚᱣᱟ ᱤᱧ ᱫᱩᱧ ᱢᱮᱱᱮᱫᱼᱟ᱾ ᱤᱱᱟᱹ ᱯᱚᱨᱮ ᱟᱯᱮᱭᱟᱜ ᱵᱤᱪᱟᱹᱨ ᱠᱚᱢᱮᱱᱴ ᱠᱟᱛᱮ ᱯᱮ ᱞᱟᱹᱭᱟᱹᱧᱟ᱾ ᱛᱟᱦᱮᱸᱭᱮᱱᱟᱹᱧ ᱛᱮᱦᱮᱧ ᱞᱟᱹᱜᱤᱫ, ᱡᱚᱦᱟᱨ᱾